ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱳᱥᱟᱞ ᱢᱤᱰᱤᱭᱟ ᱫᱚ ᱵᱮᱥ ᱠᱷᱟᱱ ᱟᱹᱰᱤ ᱵᱮᱥᱟ ᱟᱨ ᱠᱷᱟᱨᱟᱯ ᱠᱷᱟᱱ ᱟᱹᱰᱤ ᱜᱟᱱ ᱠᱷᱟᱨᱟᱯᱟ᱾ ᱥᱟᱹᱨᱤᱜᱮ ᱵᱚᱭᱦᱟ ᱢᱤᱥᱤ ᱠᱚ, ᱛᱮᱦᱮᱧ ᱚᱠᱚᱭ ᱵᱷᱟᱭᱨᱟᱞ ᱜᱚᱫ ᱠᱟᱢᱟᱭ, ᱛᱮᱦᱮᱧ ᱚᱠᱚᱭ ᱨᱟᱠᱟᱵ ᱜᱚᱫ ᱠᱟᱢᱟᱭ, ᱜᱟᱯᱟ ᱥᱮᱛᱟᱜ ᱩᱱᱤ ᱥᱳᱥᱟᱞ ᱢᱤᱰᱤᱭᱟ ᱜᱮ ᱜᱟᱯᱟ ᱟᱨᱦᱚᱸᱭ ᱧᱩᱨ ᱜᱚᱫ ᱠᱟᱢᱟᱭ, ᱞᱟᱛᱟᱨ ᱥᱮᱱᱮ ᱟᱬᱜᱚ ᱜᱚᱫ ᱠᱟᱢᱟᱭ᱾ ᱥᱳᱥᱟᱞ ᱢᱤᱰᱤᱭᱟ ᱫᱚ ᱟᱢᱤᱡ ᱵᱟᱝ ᱠᱟᱱᱟᱭ ᱥᱮ ᱤᱧᱤᱡ ᱵᱟᱝ ᱠᱟᱱᱟᱭ᱾ ᱥᱳᱥᱟᱞ ᱢᱤᱰᱤᱭᱟ ᱫᱚ ᱚᱠᱚᱭᱤᱡ ᱦᱚᱸ ᱵᱟᱝ ᱠᱟᱱᱟᱭ᱾ ᱫᱷᱚᱨᱚᱢ ᱯᱷᱚᱨᱚᱢ ᱥᱳᱥᱟᱞ ᱢᱤᱰᱤᱭᱟ ᱫᱚ ᱵᱟᱭ ᱧᱮᱞᱟᱭ, ᱡᱟᱹᱛᱤ ᱫᱷᱚᱨᱚᱢ᱾ ᱩᱱᱤ ᱫᱚ ᱡᱷᱚᱛᱚ ᱦᱚᱲ ᱜᱮ ᱥᱚᱢᱟᱱ ᱜᱮ ᱧᱮᱞ ᱠᱚᱣᱟᱭ᱾ ᱠᱟᱛᱷᱟ ᱫᱚᱧ ᱞᱟᱹᱭᱮᱜᱼᱟ ᱫᱷᱩᱢᱟ᱾ ᱫᱷᱩᱢ ᱫᱚᱭ ᱦᱩᱭᱩᱜ ᱠᱟᱱᱟ ᱩᱱᱤ ᱡᱮ ᱡᱷᱟᱲᱠᱷᱚᱸᱰ ᱥᱮᱫ ᱡᱟᱦᱟᱸᱭ ᱵᱷᱟᱭᱨᱟᱞ ᱞᱮᱱ ᱫᱚᱭ, ᱫᱤᱞ ᱱᱟ ᱫᱤᱭᱟ ᱥᱮᱨᱮᱧ ᱨᱮ, ᱠᱨᱤᱥ ᱠᱟ ᱥᱩᱱᱮᱜᱟ ᱜᱟᱱᱟ, ᱩᱱᱤ ᱢᱟᱱᱮ ᱠᱨᱤᱥ ᱠᱟ ᱜᱟᱱᱟ ᱞᱟᱹᱭ ᱠᱟᱛᱮ ᱚᱠᱚᱭ ᱵᱷᱟᱭᱨᱟᱞ ᱞᱮᱱᱟᱭ᱾ ᱢᱟᱱᱮ ᱠᱤᱪᱷᱩ ᱫᱤᱱ ᱦᱩᱭᱱᱟ ᱯᱷᱮᱥᱵᱩᱠ, ᱤᱱᱥᱴᱟᱜᱨᱟᱢ ᱟᱨ ᱵᱟᱝ ᱤᱭᱩᱴᱩᱵᱽ ᱠᱚᱨᱮᱧ ᱧᱮᱞᱮᱫᱼᱟ, ᱠᱷᱟᱹᱞᱤ ᱩᱱᱤᱭᱟᱜ ᱱᱤᱭᱩᱡᱽ ᱜᱮ ᱦᱤᱡᱩᱜ ᱠᱟᱱᱟ ᱟᱨ ᱩᱱᱤ ᱜᱚᱡ ᱟᱠᱟᱱᱟᱭ ᱠᱚ ᱞᱟᱹᱭᱮᱫᱼᱟ, ᱩᱱᱤ ᱜᱚᱡ ᱟᱠᱟᱱᱟᱭ᱾ ᱟᱹᱰᱤᱜᱟᱱ ᱦᱚᱲ ᱫᱚᱠᱚ ᱥᱟᱹᱨᱤ ᱢᱮᱱᱛᱮ ᱦᱚᱸᱠᱚ ᱵᱷᱟᱹᱵᱤ ᱠᱟᱜᱼᱟ, ᱜᱚᱡ ᱥᱟᱹᱨᱤ ᱟᱠᱟᱱᱟᱭ ᱯᱩᱨᱟᱹ᱾ ᱟᱹᱰᱤᱜᱟᱱ ᱦᱚᱲ ᱟᱹᱰᱤ ᱨᱚᱠᱚᱢ ᱠᱚ ᱞᱟᱹᱭᱮᱫᱼᱟ, ᱵᱟᱯᱟ ᱵᱷᱟᱭᱨᱟᱞ ᱞᱮᱱᱟᱭ, ᱛᱤᱱ ᱪᱚᱨᱚᱠ, ᱦᱚᱲ ᱵᱟᱠᱚ ᱧᱮᱞ ᱥᱟᱦᱟᱣ ᱞᱮᱫᱼᱟ, ᱜᱚᱡ ᱠᱮᱫᱮᱭᱟ ᱠᱚ, ᱞᱤᱢᱵᱩᱫ ᱜᱚᱡ ᱠᱮᱫᱮᱭᱟ ᱠᱚ᱾ ᱟᱨ ᱚᱱᱟ ᱠᱚᱪᱨᱟ, ᱡᱟᱦᱟᱸ ᱨᱮ ᱟᱡ ᱮ ᱛᱟᱦᱮᱱ ᱛᱟᱦᱮᱸᱫ ᱠᱟᱪᱨᱟ ᱠᱷᱟᱫᱟᱱ ᱨᱮ, ᱚᱱᱟ ᱠᱟᱪᱨᱟ ᱠᱷᱟᱫᱟᱱ ᱨᱮᱜᱮ ᱩᱱᱤ ᱰᱮᱰ ᱵᱚᱰᱤ ᱧᱟᱢ ᱟᱠᱟᱱᱟ᱾ ᱟᱹᱰᱤ ᱦᱟᱦᱟᱲᱟ ᱨᱮᱱᱟᱜ ᱠᱟᱛᱷᱟ᱾ ᱟᱹᱰᱤᱜᱟᱱ ᱤᱧ ᱦᱚᱧ ᱜᱷᱟᱱᱴᱟ ᱠᱮᱜᱼᱟ, ᱥᱟᱹᱨᱤ ᱜᱮ ᱜᱚᱡ ᱮᱱᱟ, ᱡᱮᱦᱮᱛᱩ ᱟᱹᱰᱤ ᱴᱟᱴᱠᱟᱭ ᱵᱷᱟᱭᱨᱟᱞ ᱞᱮᱱᱟᱭ ᱥᱮ, ᱜᱚᱴᱟ ᱫᱩᱱᱤᱭᱟᱹ ᱨᱮ ᱯᱩᱨᱟᱹ ᱦᱩᱞᱩᱥᱛᱩᱞ ᱪᱟᱵᱟ ᱠᱮᱜᱼᱟᱭ᱾ ᱡᱷᱚᱛᱚ ᱦᱚᱲ ᱨᱤᱞᱥ ᱠᱚ ᱵᱮᱱᱟᱣ ᱠᱮᱜᱼᱟ ᱟᱡᱟᱜ ᱰᱟᱭᱞᱚᱜ ᱨᱮ, ᱱᱤᱛᱚᱜ ᱦᱚᱸᱠᱚ ᱵᱮᱱᱟᱣᱮᱫ ᱜᱮᱭᱟ᱾ ᱟᱨ ᱟᱡᱟᱜ ᱰᱟᱭᱞᱚᱜ ᱤᱭᱩᱱᱤᱠ ᱰᱟᱭᱞᱚᱜ, ᱚᱱᱠᱟ ᱰᱟᱭᱞᱚᱜ ᱢᱟ ᱚᱠᱚᱭ ᱦᱚᱸ ᱵᱟᱠᱚ ᱢᱟᱨᱟᱣ ᱞᱮᱫᱼᱟ᱾ ᱡᱷᱚᱛᱚ ᱦᱚᱲ ᱜᱮ ᱚᱱᱟ ᱰᱟᱭᱞᱚᱜ ᱨᱮ ᱨᱤᱞᱥ ᱠᱚ ᱵᱮᱱᱟᱣᱮᱫᱼᱟ᱾ ᱟᱹᱰᱤᱜᱟᱱ ᱜᱷᱟᱱᱴᱟ ᱛᱟᱭᱚᱢ, ᱟᱹᱰᱤᱜᱟᱱ ᱜᱷᱟᱱᱴᱟ ᱛᱟᱭᱚᱢ ᱨᱤᱭᱮᱞ ᱵᱷᱤᱰᱤᱭᱳᱧ ᱧᱟᱢ ᱠᱮᱜᱼᱟ᱾ ᱨᱤᱭᱮᱞ ᱵᱷᱤᱰᱤᱭᱳᱧ ᱧᱟᱢ ᱠᱮᱜᱼᱟ᱾ ᱩᱱᱤ ᱠᱚ ᱠᱩᱞᱤᱭᱮ ᱠᱟᱱᱟ, "ᱯᱟᱨᱟ ᱟᱢᱮᱢ ᱜᱚᱡ ᱟᱠᱟᱱᱟ ᱠᱚ ᱞᱟᱹᱭᱮᱜᱼᱟ ᱠᱟᱪᱨᱟ ᱠᱷᱟᱫᱟᱱ ᱨᱮ?" ᱞᱟᱹᱭ, "ᱤᱧ ᱢᱟ ᱱᱚᱜᱼᱚᱭ ᱤᱧ ᱵᱟᱧᱪᱟᱣ ᱜᱮ, ᱤᱧ ᱢᱟᱧ ᱵᱟᱧᱪᱟᱣ ᱜᱮ, ᱛᱤᱥᱤᱧ ᱜᱚᱡ ᱮᱱᱟ? ᱱᱚᱜᱼᱚᱭ ᱤᱧ ᱵᱟᱧᱪᱟᱣ ᱜᱮ᱾" ᱢᱟᱱᱮ ᱠᱟᱛᱷᱟ ᱴᱷᱤᱠᱟᱹᱭ ᱛᱟᱵᱚᱱ ᱯᱮ, ᱥᱳᱥᱟᱞ ᱢᱤᱰᱤᱭᱟ ᱚᱠᱟ ᱞᱮᱠᱟᱱ ᱡᱤᱱᱤᱥ ᱠᱟᱱᱟ᱾ ᱴᱟᱴᱠᱟᱭ ᱵᱷᱟᱭᱨᱟᱞ ᱠᱮᱫᱮᱭᱟ ᱩᱱᱤ ᱦᱚᱲ, ᱩᱱᱤ ᱡᱤᱣᱤᱫ ᱦᱚᱲ ᱜᱮ ᱟᱨᱦᱚᱸᱭ ᱜᱚᱡ ᱜᱚᱫ ᱠᱟᱫᱮᱭᱟ, ᱚᱱᱟ ᱦᱚᱸ ᱵᱷᱟᱭᱨᱟᱞᱚᱜ ᱠᱟᱱᱟ᱾ ᱠᱟᱨᱚᱱ ᱦᱩᱭᱩᱜ ᱠᱟᱱᱟ, ᱵᱷᱟᱭᱨᱟᱞ ᱦᱚᱲᱟᱜ ᱱᱤᱭᱩᱡᱽ ᱫᱚ ᱵᱷᱟᱭᱨᱟᱞᱚᱜ ᱜᱮᱭᱟ᱾ ᱜᱚᱡ ᱟᱠᱟᱱᱟᱭ ᱡᱚᱠᱷᱚᱱ ᱦᱟᱦᱟᱲᱟ ᱵᱩᱡᱷᱟᱹᱣ ᱮᱱᱟ, ᱤᱧ ᱛᱚ ᱩᱱᱤ ᱜᱚᱡ ᱠᱷᱚᱵᱚᱨ ᱟᱸᱡᱚᱢ ᱛᱮ 10ᱴᱤ ᱵᱷᱤᱰᱤᱭᱳᱧ ᱧᱮᱞ ᱠᱮᱫᱟ᱾ ᱠᱟᱨᱚᱱ ᱦᱩᱭᱩᱜ ᱠᱚ ᱜᱚᱡ ᱮᱱᱟᱭ, ᱦᱚᱞᱟ ᱢᱟᱦᱫᱮᱨ ᱩᱱᱟᱹᱜ ᱮ ᱵᱷᱟᱭᱨᱟᱞ ᱮᱱᱟᱭ, ᱜᱚᱡ ᱮᱱᱟᱭ᱾ ᱟᱨ ᱢᱟ ᱯᱟᱱᱛᱮᱧ ᱪᱷᱩᱴᱟᱹᱣ ᱮᱱᱟ, ᱡᱷᱚᱛᱚ ᱵᱷᱤᱰᱤᱭᱳᱧ ᱧᱮᱞᱮᱫ ᱛᱟᱭᱟ, ᱚᱠᱟᱨᱮ ᱯᱟᱞᱮ ᱵᱟᱧᱪᱟᱣ ᱟᱠᱟᱱᱟᱭ᱾ ᱛᱟᱨᱯᱚᱨᱮ ᱯᱷᱟᱭᱱᱟᱞᱤ ᱢᱤᱫᱴᱟᱝ ᱵᱷᱤᱰᱤᱭᱳᱧ ᱧᱟᱢ ᱠᱮᱜᱼᱟ, ᱵᱟᱧᱪᱟᱣ ᱟᱠᱟᱱᱟ᱾ ᱚᱸᱰᱮ ᱠᱚ ᱠᱩᱞᱤᱭᱮ ᱠᱟᱱᱟ, ᱪᱮᱫ ᱞᱮᱠᱟᱱ ᱦᱚᱲ ᱫᱩᱱᱤᱭᱟᱹ ᱨᱮᱱ ᱧᱮᱞ ᱠᱚᱢ, ᱟᱢ ᱠᱚ ᱜᱚᱡ ᱠᱮᱫ ᱢᱮᱭᱟ᱾ ᱟᱫᱚ ᱚᱸᱰᱮ ᱞᱟᱹᱭᱮᱫᱼᱟᱭ, ᱦᱚᱲ ᱪᱤᱠᱟᱹᱢ ᱵᱩᱡᱷᱟᱹᱣ ᱦᱚᱪᱚ ᱫᱟᱲᱮᱭᱟᱠᱚᱣᱟ? ᱩᱱᱠᱩ ᱦᱚᱲ ᱜᱮᱠᱚ ᱨᱟᱠᱟᱵ ᱠᱤᱫᱤᱧᱟ, ᱩᱱᱠᱩ ᱜᱮ ᱛᱮᱦᱮᱧ ᱠᱚ ᱜᱚᱡ ᱜᱚᱫ ᱠᱟᱫᱤᱧᱟ᱾ ᱢᱟᱱᱮ ᱡᱤᱣᱤᱫ ᱦᱚᱲ ᱠᱚ ᱜᱚᱡᱮ ᱠᱟᱱᱟ ᱯᱩᱭᱥᱟᱹ ᱤᱱᱠᱟᱢ ᱠᱷᱟᱹᱛᱤᱨ᱾ ᱤᱧ ᱢᱟ ᱵᱚᱠᱟᱧ ᱛᱟᱦᱮᱸ ᱠᱟᱱᱟ, ᱞᱟᱹᱭ, ᱤᱧ ᱢᱟ ᱵᱚᱠᱟᱧ ᱛᱟᱦᱮᱸ ᱠᱟᱱᱟ, 10 ᱴᱟᱠᱟ 20 ᱴᱟᱠᱟ ᱠᱚ ᱮᱢᱟᱫᱤᱧᱟ, ᱵᱷᱤᱰᱤᱭᱳ ᱠᱚᱠᱚ ᱵᱮᱱᱟᱣ ᱠᱮᱜᱼᱟ, ᱵᱷᱟᱭᱨᱟᱞ ᱠᱤᱫᱤᱧᱟ ᱠᱚ, ᱟᱨ ᱵᱟᱝ ᱟᱠᱚ ᱥᱚᱠᱛᱚ ᱯᱩᱭᱥᱟᱹ ᱠᱚᱠᱚ ᱤᱱᱠᱚᱢ ᱟᱱᱟ, ᱚᱱᱟ ᱯᱩᱭᱥᱟᱹ ᱠᱷᱚᱡ ᱫᱚ ᱤᱧ ᱫᱚ ᱵᱷᱟᱜᱽ ᱠᱚᱦᱚᱸ ᱵᱟᱠᱚ ᱮᱢᱟᱫᱤᱧᱟ᱾ ᱟᱨ ᱱᱤᱛᱚᱜ ᱫᱚ ᱟᱨᱦᱚᱸ ᱩᱱᱠᱩ ᱜᱮᱠᱚ ᱜᱚᱡᱤᱧ ᱠᱟᱱᱟ᱾ ᱱᱚᱜᱼᱚ ᱱᱚᱝᱠᱟ ᱠᱟᱛᱷᱟ, ᱟᱹᱰᱤ ᱫᱩᱠ ᱠᱟᱛᱷᱟᱭ ᱞᱟᱹᱭ ᱠᱟᱜᱼᱟᱭ, ᱫᱩᱠ ᱜᱮ ᱵᱩᱡᱷᱟᱹᱜᱼᱟ᱾ ᱟᱫᱚ ᱜᱟᱛᱮ ᱠᱚ, ᱥᱳᱥᱟᱞ ᱢᱤᱰᱤᱭᱟ ᱫᱚ ᱤᱭᱩᱡᱽ ᱡᱩᱫᱤ ᱵᱚᱱ ᱜᱟᱱᱟ, ᱛᱚᱵᱮ ᱫᱚ ᱟᱹᱰᱤ ᱵᱮᱥ ᱡᱤᱱᱤᱥ ᱠᱟᱱᱟ ᱥᱳᱥᱟᱞ ᱢᱤᱰᱤᱭᱟ ᱫᱚ᱾ ᱤᱭᱩᱡᱽ ᱡᱩᱫᱤ ᱵᱟᱵᱚᱱ ᱜᱟᱱᱟ, ᱛᱚᱵᱮ ᱫᱚ ᱟᱹᱰᱤ ᱠᱷᱟᱨᱟᱯ ᱡᱤᱱᱤᱥ ᱠᱟᱱᱟ᱾ ᱟᱨ ᱡᱟᱦᱟᱸ ᱠᱷᱟᱹᱛᱤᱨ ᱟᱵᱚ ᱵᱚᱱ ᱜᱚᱨᱚᱵᱮᱜᱼᱟ ᱥᱳᱥᱟᱞ ᱢᱤᱰᱤᱭᱟ ᱨᱮ ᱤᱧᱤᱧ ᱵᱷᱟᱭᱨᱟᱞ ᱟᱠᱟᱱᱟ ᱛᱮᱦᱮᱧ, ᱟᱹᱰᱤ, ᱢᱟᱱᱮ, ᱟᱹᱰᱤᱜᱟᱱ ᱧᱩᱛᱩᱢ, ᱚᱱᱠᱟ ᱜᱮ ᱵᱚᱭᱦᱟ, ᱢᱤᱫ ᱫᱤᱱ ᱦᱤᱞᱳᱜ ᱡᱩᱫᱤ ᱠᱷᱟᱨᱟᱯᱟᱜ ᱮᱢ ᱠᱟᱹᱢᱤᱭᱟ ᱥᱮ, ᱢᱤᱫ ᱫᱤᱱ ᱦᱤᱞᱳᱜ ᱡᱩᱫᱤ ᱦᱟᱱᱛᱮ ᱱᱟᱛᱮᱜ ᱛᱟᱢᱟ ᱥᱮ ᱠᱮᱨᱤᱭᱟᱨ, ᱚᱱᱠᱟ ᱜᱮ ᱥᱳᱥᱟᱞ ᱢᱤᱰᱤᱭᱟ ᱨᱮ ᱚᱱᱠᱟ ᱜᱮ ᱵᱷᱤᱰᱤᱭᱳ ᱠᱚ ᱵᱮᱱᱟᱣᱟ ᱡᱚᱛᱚ ᱦᱚᱲ, ᱚᱱᱠᱟ ᱜᱮ ᱟᱨᱦᱚᱸᱢ ᱵᱷᱟᱭᱨᱟᱞᱚᱜᱼᱟ᱾ ᱩᱱ ᱡᱚᱠᱷᱟᱜ ᱫᱚ ᱤᱡᱽᱡᱚᱛ ᱪᱟᱞᱟᱜ ᱛᱟᱢᱟ᱾ ᱥᱳᱥᱟᱞ ᱢᱤᱰᱤᱭᱟ ᱫᱚ ᱤᱭᱩᱡᱽ ᱮᱢ ᱜᱟᱱ ᱠᱷᱟᱱ ᱵᱮᱥᱟ, ᱤᱭᱩᱡᱽ ᱡᱩᱫᱤ ᱵᱟᱢ ᱜᱟᱱᱟ, ᱟᱹᱰᱤ ᱠᱷᱟᱨᱟᱯᱟ᱾ ᱩᱱᱤ ᱜᱮ ᱨᱟᱠᱟᱵ ᱢᱮᱭᱟᱭ ᱪᱮᱛᱟᱱ ᱥᱮᱫ, ᱩᱱᱤ ᱜᱮ ᱟᱬᱜᱚ ᱢᱮᱭᱟᱭ ᱯᱩᱨᱟᱹ ᱰᱟᱣᱩᱱᱯᱷᱚᱞ ᱜᱚᱫ ᱠᱟᱜᱼᱟ, ᱯᱩᱨᱟᱹ ᱞᱟᱛᱟᱨ ᱥᱮᱱᱮ ᱟᱬᱜᱚ ᱜᱚᱫ ᱠᱟᱜᱼᱟ᱾ ᱚᱱᱠᱟᱱ ᱡᱤᱱᱤᱥ ᱠᱟᱱᱟ ᱥᱳᱥᱟᱞ ᱢᱤᱰᱤᱭᱟ ᱫᱚ᱾ ᱟᱫ ᱟᱠᱟᱱ ᱦᱚᱲᱮ ᱧᱟᱢ ᱨᱩᱣᱟᱹᱲᱮᱭᱟᱭ, ᱧᱟᱢ ᱨᱩᱣᱟᱹᱲ ᱦᱚᱲ ᱦᱚᱸᱭ ᱟᱫ ᱜᱚᱫ ᱠᱟᱭᱟᱭ᱾ ᱚᱱᱠᱟᱱ ᱡᱤᱱᱤᱥ ᱠᱟᱱᱟ ᱥᱳᱥᱟᱞ ᱢᱤᱰᱤᱭᱟ᱾ ᱢᱟᱱᱮ, ᱚᱱᱟ ᱠᱷᱟᱹᱛᱤᱨ ᱱᱚᱣᱟ ᱵᱷᱤᱰᱤᱭᱳ ᱨᱮ ᱡᱟᱦᱟᱸᱭ ᱠᱚ ᱡᱩᱫᱤ ᱚᱱᱮ ᱚᱱᱠᱟᱱ ᱱᱤᱭᱩᱡᱽ ᱠᱚᱵᱚᱱ ᱵᱷᱟᱭᱨᱟᱞᱮᱜᱼᱟ, ᱛᱚ ᱟᱹᱰᱤᱜᱟᱱ ᱠᱮᱥ, ᱠᱷᱟᱹᱞᱤ ᱫᱷᱩᱢᱟᱜ ᱠᱮᱥ ᱫᱚ ᱵᱟᱹᱧ ᱞᱟᱹᱭᱮᱜᱼᱟ, ᱚᱱᱠᱟᱱᱟᱜ ᱜᱷᱚᱴᱚᱱᱟ ᱜᱷᱚᱴᱟᱱᱚᱜ ᱠᱟᱱᱟ ᱟᱹᱰᱤᱜᱟᱱ ᱟᱵᱚᱣᱟᱜ ᱥᱳᱥᱟᱭᱴᱤ ᱠᱚᱨᱮ ᱦᱚᱸ᱾ ᱛᱚ ᱩᱱᱠᱩ ᱠᱚ ᱵᱟᱠᱷᱨᱟ ᱱᱟᱥᱮᱱᱟᱜ ᱵᱟᱨ ᱯᱮ ᱯᱚᱫ ᱠᱟᱛᱷᱟ, ᱢᱟᱱᱮ, ᱡᱟᱦᱟᱱᱟᱜ ᱡᱤᱱᱤᱥ ᱜᱮ ᱢᱤᱫᱴᱟᱝ ᱠᱟᱹᱴᱤᱡ ᱜᱷᱟᱱᱴᱟ ᱧᱚᱜ ᱛᱟᱵᱚᱱ ᱯᱮ, ᱨᱤᱭᱮᱞ ᱠᱟᱛᱷᱟ ᱵᱟᱰᱟᱭ ᱛᱟᱵᱚᱱ ᱯᱮ, ᱱᱚᱣᱟ ᱥᱟᱹᱨᱤ ᱜᱮ ᱪᱮᱫ ᱱᱚᱝᱠᱟ ᱜᱷᱚᱴᱚᱱᱟ ᱜᱷᱚᱴᱟᱣ ᱟᱠᱟᱱᱟ ᱥᱮ ᱠᱷᱟᱹᱞᱤ ᱜᱮ ᱱᱟᱥᱮ ᱱᱟᱥᱮ ᱟᱸᱡᱚᱢ ᱵᱟᱲᱟ ᱠᱚᱛᱮ ᱜᱮ ᱟᱭᱢᱟ ᱜᱟᱱ ᱟᱵᱚ ᱵᱷᱟᱭᱨᱟᱞ ᱜᱚᱫ ᱠᱟᱜᱼᱟ ᱠᱚ ᱵᱷᱤᱰᱤᱭᱳ, ᱢᱟᱱᱮ ᱟᱭᱢᱟ ᱜᱟᱱ ᱵᱷᱤᱰᱤᱭᱳ ᱠᱚᱠᱚ ᱵᱮᱱᱟᱣ ᱜᱮᱭᱟ ᱦᱟᱱᱛᱮ ᱱᱟᱛᱮ᱾ ᱢᱟᱱᱮ ᱤᱱᱟᱹ ᱛᱟᱭᱚᱢ ᱚᱠᱚᱭ ᱵᱟᱨᱮ ᱛᱮᱠᱚ ᱵᱮᱱᱟᱣᱟ, ᱩᱱᱤᱭᱟᱜ ᱡᱤᱱᱟ ᱦᱟᱨᱟᱢ ᱩᱛᱟᱹᱨᱚᱜᱼᱟ᱾ ᱱᱤᱛᱚᱜ ᱡᱟᱦᱟᱸ ᱞᱮᱠᱟ ᱫᱷᱩᱢᱟᱜ ᱡᱤᱱᱟ ᱦᱟᱨᱟᱢ ᱩᱛᱟᱹᱨᱚᱜ ᱠᱟᱱᱟ, ᱱᱤᱛᱚᱜ ᱦᱟᱹᱱᱤ ᱱᱟᱹᱭ ᱠᱚ ᱠᱩᱞᱤᱭᱮ ᱠᱟᱱᱟ, ᱩᱱᱤ ᱦᱚᱸ ᱠᱚᱥᱴᱚᱭ ᱵᱩᱡᱷᱟᱹᱣᱮᱫᱼᱟ, ᱤᱧ ᱢᱟᱧ ᱵᱟᱧᱪᱟᱣ ᱜᱮ᱾ ᱜᱚᱡ ᱜᱚᱫ ᱠᱟᱹᱫᱤᱧᱟ ᱠᱚ ᱱᱩᱠᱩ ᱫᱤᱥᱚᱢ ᱨᱮᱱ ᱦᱚᱲ᱾ ᱤᱧ ᱜᱚᱡ ᱠᱟᱛᱮ ᱫᱚ ᱚᱠᱚᱭᱟᱜ ᱪᱮᱫ ᱞᱟᱵᱷ ᱦᱩᱭᱩᱜ ᱠᱟᱱᱟ? ᱚᱠᱚᱭ ᱪᱮᱫ ᱮ ᱧᱟᱢᱮᱜᱼᱟ? ᱞᱟᱵᱷ ᱫᱚ ᱵᱟᱝ ᱦᱩᱭᱩᱜ ᱠᱟᱱᱟ᱾ ᱱᱚᱰᱮ ᱫᱚ ᱟᱢ ᱜᱚᱡ ᱞᱮᱠᱷᱟᱱ ᱫᱚ ᱟᱢ ᱫᱚ ᱵᱷᱟᱭᱨᱟᱞ ᱵᱚᱭ ᱠᱟᱱᱟᱢ ᱥᱮ᱾ ᱟᱢ ᱜᱚᱡ ᱞᱮᱠᱷᱟᱱ ᱫᱚ ᱵᱷᱤᱭᱩᱡᱽ ᱠᱚ ᱧᱟᱢᱚᱜᱼᱟ, ᱵᱷᱤᱭᱩᱡᱽ ᱠᱚ ᱧᱟᱢᱚᱜ ᱠᱷᱟᱱ ᱴᱟᱠᱟ ᱯᱩᱭᱥᱟᱹ ᱦᱤᱡᱩᱜᱼᱟ᱾ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱟᱢ ᱫᱚᱠᱚ ᱜᱚᱡ ᱠᱮᱫ ᱢᱮᱭᱟ᱾ ᱛᱚ ᱚᱱᱠᱟᱜᱮ ᱡᱟᱦᱟᱱᱟᱜ ᱡᱤᱱᱤᱥ ᱜᱮ ᱴᱟᱴᱠᱟ ᱯᱩᱨᱟᱹ ᱵᱟᱝ ᱵᱟᱲᱟᱭ ᱠᱟᱛᱮ ᱟᱹᱰᱤᱜᱟᱱ ᱦᱚᱲ ᱢᱟᱱᱮ ᱥᱳᱥᱟᱞ ᱢᱤᱰᱤᱭᱟ ᱨᱮᱵᱚᱱ ᱵᱷᱟᱭᱨᱟᱞ ᱜᱚᱫ ᱠᱟᱜ ᱜᱮᱭᱟ᱾ ᱚᱱᱠᱟ ᱫᱚ ᱵᱟᱭ ᱡᱩᱛᱩᱜ ᱠᱟᱱ ᱛᱟᱵᱚᱱᱟ᱾ ᱥᱳᱥᱟᱞ ᱢᱤᱰᱤᱭᱟ ᱨᱮ ᱡᱮ ᱵᱟᱝ ᱵᱟᱲᱟᱭ ᱧᱚᱜ ᱠᱟᱛᱮ, ᱯᱩᱨᱟᱹ ᱰᱤᱴᱮᱞᱥ ᱵᱟᱲᱟᱭ ᱠᱟᱛᱮ ᱡᱮ ᱥᱟᱹᱨᱤ ᱪᱮᱫ ᱠᱟᱱᱟ, ᱤᱱᱟᱹ ᱯᱚᱨᱮ ᱡᱮ ᱠᱤ ᱱᱚᱣᱟ ᱡᱟᱦᱟᱸ ᱜᱚᱡ ᱠᱷᱚᱵᱚᱨ ᱤᱧ ᱫᱚ ᱢᱟᱦᱫᱮᱨ ᱦᱤᱞᱳᱜ ᱨᱤᱧ ᱵᱟᱲᱟᱭ ᱠᱟᱜᱼᱟ, ᱵᱷᱤᱰᱤᱭᱳᱧ ᱧᱮᱞ ᱞᱮᱜᱼᱟ᱾ ᱢᱟᱦᱫᱮᱨ ᱦᱤᱞᱳᱜ ᱤᱧ ᱧᱮᱞ ᱵᱟᱲᱟ ᱠᱮᱜᱼᱟ, ᱰᱟᱣᱩᱴ ᱤᱧ ᱵᱩᱡᱷᱟᱹᱣ ᱠᱮᱜᱼᱟ, ᱥᱟᱹᱨᱤ ᱜᱮ ᱜᱚᱡ ᱟᱠᱟᱱᱟᱭ᱾ ᱦᱚᱞᱟᱧ ᱧᱮᱞ ᱵᱟᱲᱟ ᱠᱮᱜᱼᱟ, ᱰᱟᱣᱩᱴ ᱤᱧ ᱵᱩᱡᱷᱟᱹᱣ ᱠᱮᱜᱼᱟ, ᱜᱚᱡ ᱜᱮᱧ ᱥᱟᱹᱨᱤᱜ ᱠᱟᱱᱟ, ᱜᱚᱡ ᱟᱠᱟᱱ ᱜᱮᱭᱟᱭ ᱯᱟᱞᱮ᱾ ᱛᱮᱦᱮᱧ ᱛᱟᱨᱯᱚᱨᱮ ᱥᱮᱛᱟᱜ ᱤᱧ ᱧᱮᱞ ᱠᱮᱜᱼᱟ, ᱵᱟᱝ, ᱵᱷᱤᱰᱤᱭᱳᱧ ᱧᱟᱢ ᱠᱮᱜᱼᱟ᱾ ᱛᱟᱨᱯᱚᱨᱮᱧ ᱥᱤᱭᱳᱨ ᱮᱱᱟ ᱵᱟᱭ ᱜᱚᱡ ᱟᱠᱟᱱᱟ᱾ ᱛᱟᱨᱯᱚᱨᱮ ᱚᱱᱟ ᱵᱟᱝ ᱜᱚᱡᱟᱜ ᱵᱷᱤᱰᱤᱭᱳᱧ ᱧᱮᱞ ᱠᱮᱜᱼᱟ, ᱦᱳᱭ, ᱥᱟᱹᱨᱤ ᱜᱮ ᱵᱟᱭ ᱜᱚᱡ ᱟᱠᱟᱱᱟ᱾ ᱨᱤᱥᱮᱱᱴᱞᱤ ᱱᱤᱭᱩ ᱤᱭᱟᱨ ᱠᱚᱠᱚ ᱥᱮᱞᱤᱵᱨᱮᱥᱚᱱᱮᱜᱼᱟ, ᱤᱭᱟᱹᱭᱮᱜᱼᱟ ᱠᱚ, ᱫᱩᱱᱤᱭᱟᱹ ᱵᱷᱤᱰᱤᱭᱳ᱾ ᱡᱩᱫᱤ ᱱᱚᱣᱟ ᱵᱷᱤᱰᱤᱭᱳ ᱵᱟᱹᱧ ᱧᱟᱢ ᱠᱮᱭᱟ, ᱦᱟᱱᱟ ᱵᱷᱤᱰᱤᱭᱳ ᱧᱮᱞ ᱠᱟᱛᱮ ᱡᱩᱫᱤ ᱵᱷᱤᱰᱤᱭᱳᱧ ᱵᱮᱱᱟᱣ ᱠᱮᱭᱟ, ᱟᱹᱰᱤ ᱜᱟᱱ ᱦᱚᱲ ᱱᱚᱰᱮ ᱟᱫᱚ ᱵᱚᱠᱟ ᱠᱚ ᱵᱮᱱᱟᱣ ᱠᱚᱜᱼᱟ᱾ ᱚᱠᱟ ᱞᱮᱠᱟ? ᱱᱚᱜᱼᱚᱭ ᱠᱚ ᱴᱷᱤᱠᱟᱹ ᱠᱮᱭᱟ, ᱵᱟᱯᱯᱟ, ᱫᱷᱩᱢ ᱫᱚᱭ ᱜᱚᱡ ᱮᱱᱟᱭ᱾ ᱤᱧ ᱨᱮᱱ ᱵᱷᱤᱭᱩᱣᱟᱨᱥ ᱡᱟᱦᱟᱸᱭ ᱠᱚ ᱢᱮᱱᱟᱜ ᱠᱚᱣᱟ, ᱟᱹᱰᱤ ᱜᱟᱱ ᱦᱚᱲ ᱥᱮᱛᱟᱜ ᱟᱠᱟᱱ ᱨᱮᱜᱮ ᱵᱷᱤᱰᱤᱭᱳ ᱛᱟᱺᱜᱤ ᱨᱮ ᱢᱮᱱᱟᱜ ᱠᱚᱣᱟ ᱦᱟᱸᱜ, ᱵᱟᱦᱟᱫᱩᱨ ᱫᱟ ᱚᱠᱟ ᱞᱮᱠᱟᱱ ᱵᱷᱤᱰᱤᱭᱳ ᱦᱟᱸᱜ ᱮ ᱟᱹᱜᱩᱭᱮᱫᱼᱟᱭ, ᱪᱮᱫ ᱵᱷᱤᱰᱤᱭᱳ ᱟᱹᱜᱩᱭᱟ, ᱦᱟᱯᱮ ᱵᱚᱱ ᱧᱮᱞ ᱧᱚᱜ ᱞᱮᱜᱮ᱾ ᱱᱤᱛ ᱦᱟᱸᱜ ᱠᱷᱚᱵᱚᱨ ᱠᱚ ᱟᱸᱡᱚᱢᱟ, ᱩᱱᱤ ᱫᱷᱩᱢ ᱚᱠᱚᱭ ᱵᱷᱟᱭᱨᱟᱞ ᱮᱱᱟ, ᱩᱱᱤ ᱫᱚ ᱜᱚᱡ ᱮᱱᱟᱭ᱾ ᱪᱮᱫᱟᱜ ᱱᱩᱭ ᱤᱫᱤ ᱠᱟᱛᱮ ᱤᱧ ᱦᱚᱸ ᱵᱷᱤᱰᱤᱭᱳᱧ ᱵᱮᱱᱟᱣ ᱠᱟᱜᱼᱟ, ᱥᱟᱨᱦᱟᱣ ᱵᱷᱤᱰᱤᱭᱳᱧ ᱵᱮᱱᱟᱣ ᱠᱟᱜᱼᱟ᱾ ᱟᱫᱚ ᱱᱩᱭ ᱫᱚ ᱯᱟᱜᱽᱞᱟ ᱫᱚ ᱵᱟᱭ ᱯᱟᱜᱽᱞᱟᱭᱟ, ᱢᱟᱲᱟᱝ ᱫᱚᱵᱚᱱ ᱵᱷᱟᱹᱵᱤᱭᱮᱫ ᱛᱟᱦᱮᱸᱫ ᱯᱟᱜᱽᱞᱟ, ᱱᱩᱭ ᱫᱚ ᱵᱮᱥ ᱜᱤᱫᱽᱨᱟᱹ ᱜᱮ, ᱱᱩᱭ ᱫᱚ ᱵᱮᱥ ᱜᱤᱫᱽᱨᱟᱹ ᱜᱮ᱾ ᱱᱩᱭ ᱫᱚ ᱪᱤᱠᱟᱹ ᱠᱟᱱᱟ, ᱥᱤᱪᱩᱭᱮᱥᱚᱱ ᱜᱮ ᱚᱱᱟ ᱰᱟᱦᱟᱨ ᱛᱮ ᱤᱫᱤ ᱞᱮᱫᱮᱭᱟ᱾ ᱢᱟᱭᱤᱱᱰ ᱮ ᱥᱮᱴ ᱞᱮᱜᱼᱟ, ᱤᱧ ᱫᱚ ᱱᱚᱰᱮ ᱜᱤᱧ ᱛᱟᱦᱮᱱᱟ, ᱠᱚᱪᱨᱟ ᱠᱷᱟᱫᱟᱱ ᱨᱮᱜᱤᱧ ᱜᱚᱡᱚᱜᱼᱟ᱾ ᱯᱩᱨᱟᱹ ᱵᱩᱞᱩᱜ ᱠᱟᱱ ᱛᱟᱦᱮᱸᱫ, ᱧᱩᱭᱮᱫ 10-20 ᱴᱟᱠᱟ ᱡᱟᱦᱟᱸ ᱜᱮ ᱤᱱᱠᱚᱢᱮᱜᱼᱟᱭ, ᱜᱩᱲᱫᱟᱹᱣ ᱵᱟᱲᱟᱜ ᱠᱟᱱᱟᱭ, ᱚᱸᱰᱮ ᱜᱮ ᱜᱤᱛᱤᱡ ᱠᱚᱜᱼᱟᱭ᱾ ᱱᱚᱜᱼᱚ ᱱᱚᱝᱠᱟ ᱢᱟᱭᱤᱱᱰ ᱥᱮᱴ ᱛᱟᱦᱮᱸ ᱠᱟᱱ ᱛᱟᱭᱟ᱾ ᱩᱱᱤ ᱫᱚ ᱵᱮᱥ ᱜᱤᱫᱽᱨᱟᱹ ᱜᱮ, ᱡᱚᱛᱚᱱᱟᱜ ᱛᱮ, ᱢᱮᱱᱴᱟᱞ ᱛᱮᱦᱚᱸ ᱥᱴᱨᱚᱝ ᱟᱭ, ᱩᱭᱦᱟᱹᱨ ᱦᱚᱸᱭ ᱩᱭᱦᱟᱹᱨ ᱫᱟᱲᱮᱭᱟᱜᱼᱟᱭ ᱵᱮᱥ ᱵᱮᱥ ᱠᱟᱛᱷᱟ᱾ ᱛᱟᱯᱚᱨᱮ ᱱᱤᱛᱚᱜ ᱪᱮᱫ ᱪᱤᱠᱟᱹᱱᱟ, ᱡᱚᱠᱷᱚᱱ ᱠᱚ ᱟᱹᱜᱩ ᱠᱮᱫᱮᱭᱟ, ᱵᱮᱥ ᱚᱲᱟᱜ ᱨᱮᱠᱚ ᱫᱚᱦᱚ ᱠᱮᱫᱮᱭᱟ, ᱱᱤᱛ ᱟᱨᱟᱢ ᱥᱮ ᱡᱚᱢ ᱠᱟᱛᱮ ᱧᱩ ᱠᱟᱛᱮ ᱜᱤᱛᱤᱡ ᱠᱚᱜ ᱠᱟᱱᱟ ᱟᱨᱟᱢ ᱥᱮ᱾ ᱩᱱᱤ ᱞᱟᱹᱭᱮᱫᱼᱟᱭ, ᱥᱟᱹᱨᱤᱜᱮ ᱤᱧ ᱚᱠᱟ ᱞᱟᱭᱤᱯᱷ ᱤᱧ ᱵᱟᱧᱪᱟᱜ ᱠᱟᱱ ᱛᱟᱦᱮᱸᱫ, ᱚᱱᱟ ᱫᱚ ᱟᱹᱰᱤ ᱵᱟᱡᱮ ᱞᱟᱭᱤᱯᱷ ᱠᱟᱱᱟ, ᱟᱹᱰᱤ ᱵᱮᱠᱟᱨ ᱞᱟᱭᱤᱯᱷ ᱠᱟᱱᱟ᱾ ᱱᱚᱜᱼᱚ ᱱᱚᱣᱟ ᱠᱚᱧ ᱵᱟᱧᱪᱟᱜ ᱠᱟᱱᱟ, ᱱᱚᱜᱼᱚ ᱱᱚᱣᱟ ᱫᱚ ᱴᱷᱤᱠ ᱴᱷᱟᱠ ᱞᱟᱭᱤᱯᱷ ᱠᱟᱱᱟ᱾ ᱱᱤᱛᱚᱜ ᱡᱩᱫᱤ ᱩᱱᱤ ᱡᱟᱦᱟᱱᱟᱜ ᱵᱮᱥ ᱠᱟᱹᱢᱤ ᱜᱮᱢ ᱢᱮᱛᱟᱭᱟ ᱥᱮ, ᱵᱮᱥᱟᱜ ᱮ ᱠᱟᱹᱢᱤᱭᱟ᱾ ᱛᱤᱱ ᱚᱠᱛᱚ ᱠᱚᱪᱨᱟ ᱠᱷᱟᱫᱟᱱ ᱨᱮ ᱛᱟᱦᱮᱸ ᱠᱟᱱᱟ, ᱤᱱᱟᱹ ᱚᱠᱛᱚ ᱩᱱᱤ ᱵᱷᱟᱹᱵᱤ ᱞᱮᱫᱟᱭ, ᱤᱧᱟᱹᱜ ᱡᱤᱵᱚᱱ ᱫᱚ ᱱᱚᱝᱠᱟ ᱜᱮ, ᱱᱚᱰᱮ ᱜᱮ ᱤᱧ ᱫᱩᱧ ᱵᱟᱧᱪᱟᱜᱼᱟ, ᱱᱚᱰᱮ ᱜᱤᱧ ᱜᱩᱡᱩᱜᱼᱟ, ᱢᱟᱱᱮ ᱱᱚᱣᱟ ᱜᱮᱛᱤᱧ ᱫᱩᱱᱤᱭᱟᱹ, ᱚᱱᱟᱭ ᱵᱷᱟᱹᱵᱤ ᱞᱮᱫᱟᱭ᱾ ᱡᱚᱠᱷᱚᱱ ᱵᱮᱥ ᱰᱟᱦᱟᱨ ᱛᱮᱠᱚ ᱟᱹᱜᱩ ᱠᱮᱫᱮᱭᱟ ᱠᱤᱪᱷᱩ ᱜᱟᱱ ᱦᱚᱲ, ᱱᱤᱛᱚᱜ ᱮ ᱵᱷᱟᱹᱵᱤᱭᱮᱫᱟᱭ, ᱵᱟᱝᱟ, ᱤᱧᱟᱹᱜ ᱡᱤᱵᱚᱱ ᱫᱚ ᱱᱚᱜᱼᱚ ᱱᱚᱝᱠᱟ ᱦᱚᱸ ᱪᱟᱞᱟᱣ ᱫᱟᱲᱮᱭᱟᱜᱼᱟ᱾ ᱟᱫᱚ ᱪᱚᱴ ᱪᱟᱸᱫᱚ ᱫᱚ ᱢᱤᱢᱤᱫ ᱫᱷᱟᱣ ᱡᱷᱚᱛᱚ ᱦᱚᱲ ᱜᱮ ᱚᱠᱛᱚ ᱫᱚᱭ ᱮᱢᱟ ᱠᱚ ᱜᱮᱭᱟᱭ, ᱟᱫᱚ ᱚᱱᱟ ᱵᱟᱰᱟᱭ ᱫᱚᱨᱠᱟᱨ ᱚᱠᱟ ᱚᱠᱛᱚ ᱠᱟᱱᱟ ᱚᱱᱟ ᱫᱚ᱾ ᱚᱠᱚᱭ ᱠᱚ ᱛᱟᱨ ᱞᱚᱜᱚᱱ ᱧᱚᱜ ᱚᱠᱛᱚ ᱠᱚ ᱧᱟᱢᱟ, ᱚᱠᱚᱭ ᱠᱚ ᱛᱟᱨ ᱞᱮᱴ ᱨᱮ ᱚᱠᱛᱚ ᱠᱚ ᱧᱟᱢᱟ᱾ ᱡᱟᱦᱟᱸ ᱞᱮᱠᱟ ᱵᱟᱠᱚ ᱞᱟᱹᱭ ᱠᱟᱜᱼᱟ, ᱢᱤᱢᱤᱫᱴᱟᱝ ᱦᱚᱲ ᱫᱚ 50-60 ᱵᱚᱪᱷᱚᱨ ᱨᱮᱦᱚᱸ ᱠᱚ ᱥᱟᱠᱥᱮᱥᱚᱜ ᱜᱮᱭᱟ, ᱠᱳᱴᱤᱯᱚᱛᱤ ᱠᱚ ᱵᱮᱱᱟᱜᱼᱟ᱾ ᱟᱨ ᱢᱤᱢᱤᱫᱴᱟᱝ ᱦᱚᱲ ᱫᱚ ᱟᱹᱰᱤ ᱞᱚᱜᱚᱱ ᱦᱚᱸ ᱠᱳᱴᱤᱯᱚᱛᱤ ᱠᱚ ᱵᱮᱱᱟᱜᱼᱟ᱾ ᱛᱟᱢ ᱢᱮᱱᱛᱮ ᱵᱟᱝᱟ ᱡᱮ ᱩᱱᱤ ᱚᱠᱚᱭ ᱞᱮᱴ ᱨᱮ ᱠᱳᱴᱤᱯᱚᱛᱤ ᱵᱮᱱᱟᱣᱮᱱᱟᱭ, ᱩᱱᱤ ᱵᱟᱭ ᱥᱟᱠᱥᱮᱥ ᱟᱠᱟᱱᱟᱭ᱾ ᱚᱱᱟ ᱠᱷᱟᱹᱛᱤᱨ ᱥᱟᱠᱥᱮᱥ ᱫᱚ ᱚᱠᱚᱭ ᱴᱷᱮᱱ ᱚᱠᱟ ᱡᱟᱭᱜᱟ ᱨᱮ ᱦᱤᱡᱩᱜᱼᱟ, ᱛᱤᱱ ᱚᱠᱛᱚ ᱦᱤᱡᱩᱜᱼᱟ, ᱜᱮᱨᱮᱱᱴᱤ ᱵᱟᱵᱚᱱ ᱞᱟᱹᱭ ᱫᱟᱲᱮᱭᱟᱜᱼᱟ᱾ ᱟᱫᱚ ᱚᱱᱟ ᱵᱟᱰᱟᱭ ᱧᱟᱢ ᱫᱚᱨᱠᱟᱨ᱾ ᱱᱤᱛᱚᱜ ᱡᱩᱫᱤ ᱫᱷᱩᱢ ᱴᱷᱤᱠ ᱰᱟᱦᱟᱨ ᱛᱮᱜᱮ ᱛᱟᱲᱟᱢᱟᱭ ᱟᱨ ᱴᱟᱠᱟ ᱯᱩᱭᱥᱟᱹ ᱨᱳᱡᱽᱜᱟᱨᱟᱭ, ᱩᱱᱤ ᱢᱟ ᱦᱟᱸᱜ ᱯᱷᱮᱥ ᱵᱷᱮᱞᱩ ᱵᱮᱱᱟᱣ ᱟᱠᱟᱱ ᱛᱟᱭᱟ, ᱛᱚᱵᱮ ᱫᱚ ᱴᱷᱤᱠ ᱜᱮ ᱤᱱᱠᱟᱢ ᱫᱟᱲᱮᱭᱟᱜᱼᱟᱭ᱾ ᱫᱩᱥᱨᱟᱹ ᱡᱩᱫᱤ ᱚᱱᱟ ᱠᱚᱪᱨᱟ ᱠᱷᱟᱫᱟᱱ ᱜᱮ ᱪᱟᱞᱟᱜᱼᱟᱭ, ᱛᱚᱵᱮ ᱫᱚ ᱩᱱᱤ ᱫᱚ ᱡᱟᱦᱟᱸ ᱞᱮᱠᱟ ᱢᱟᱱᱮ ᱛᱟᱦᱮᱸ ᱠᱟᱱᱟᱭ ᱢᱟᱲᱟᱝ, ᱚᱱᱠᱟ ᱜᱮ ᱛᱟᱦᱮᱸ ᱨᱩᱣᱟᱹᱲᱚᱜᱼᱟᱭ᱾ ᱡᱤᱱᱤᱥ ᱦᱩᱭᱩᱜ ᱠᱟᱱᱟ, ᱵᱟᱰᱟᱭ ᱧᱟᱢ ᱫᱚᱨᱠᱟᱨ ᱟᱵᱚ ᱵᱷᱤᱛᱤᱨ ᱨᱮ ᱪᱮᱫ ᱴᱮᱞᱮᱱᱴ ᱦᱮᱱᱟᱜᱼᱟ, ᱚᱠᱟ ᱚᱠᱛᱚ ᱨᱮ ᱟᱵᱚ ᱪᱚᱴ ᱪᱟᱸᱫᱚ ᱟᱵᱚᱭ ᱜᱚᱲᱚ ᱟᱵᱚᱱ ᱠᱟᱱᱟ, ᱚᱠᱟ ᱚᱠᱛᱚ ᱨᱮ ᱟᱵᱚ ᱚᱱᱟ ᱰᱟᱦᱟᱨ, ᱵᱮᱥ ᱰᱟᱦᱟᱨ ᱨᱮ ᱩᱫᱩᱜ ᱟᱵᱚᱱ ᱠᱟᱱᱟ, ᱚᱱᱟ ᱵᱟᱰᱟᱭ ᱫᱚᱨᱠᱟᱨ᱾ ᱟᱨ ᱵᱟᱠᱷᱟᱡ ᱫᱚ ᱦᱟᱺᱰᱤ ᱧᱩ ᱵᱩᱞ ᱟᱛᱮᱫ ᱜᱩᱲᱫᱟᱹᱜ ᱟᱵᱚᱱ ᱥᱟᱨᱟ ᱜᱷᱟᱹᱲᱤᱡ, ᱡᱤᱵᱚᱱ ᱥᱟᱨᱟ ᱤᱱᱠᱟᱹ ᱛᱮᱜᱮ ᱵᱚᱱ ᱜᱩᱡᱩᱜᱼᱟ᱾ ᱟᱵᱚᱣᱟᱜ ᱡᱤᱣᱤ ᱫᱚ ᱟᱹᱰᱤ ᱦᱩᱰᱤᱧ ᱦᱩᱰᱤᱧ ᱜᱮᱭᱟ, ᱪᱮᱫᱟᱜ ᱥᱮ ᱟᱹᱰᱤ ᱠᱚᱢ ᱫᱤᱱ ᱵᱟᱠᱷᱨᱟ ᱵᱚᱱ ᱦᱮᱡ ᱟᱠᱟᱱᱟ᱾ ᱚᱱᱟ ᱠᱚᱢ ᱫᱤᱱ ᱵᱷᱤᱛᱤᱨ ᱨᱮᱜᱮ ᱪᱮᱫ ᱠᱚ ᱛᱟᱨ ᱪᱤᱠᱟᱹ ᱦᱩᱭ ᱟᱵᱚᱱᱟ, ᱤᱱᱟᱹ ᱛᱟᱭᱚᱢ ᱵᱚᱱ ᱜᱩᱡᱩᱜᱼᱟ᱾ ᱟᱨ ᱡᱩᱫᱤ ᱵᱟᱵᱚᱱ ᱪᱤᱠᱟᱹᱭᱟ, ᱧᱩ ᱵᱩᱞ ᱟᱛᱮ ᱜᱩᱲᱫᱟᱹᱣ ᱟᱛᱮ ᱵᱚᱱ ᱜᱩᱡᱩᱜᱼᱟ, ᱚᱠᱚᱭ ᱦᱚᱸ ᱵᱟᱭ ᱴᱷᱤᱠᱟᱹ ᱢᱮᱭᱟ᱾ ᱟᱨ ᱡᱤᱵᱚᱱ ᱢᱟ ᱡᱷᱚᱛᱚ ᱦᱚᱲ ᱥᱚᱢᱟᱱ ᱜᱮᱵᱚᱱ ᱧᱟᱢ ᱠᱟᱫ᱾ ᱟᱡ ᱵᱟᱠᱷᱨᱟ ᱦᱚᱸ 50-60 ᱵᱚᱪᱷᱚᱨ, ᱤᱧ ᱵᱟᱠᱷᱨᱟ ᱦᱚᱸ 50-60 ᱵᱚᱪᱷᱚᱨ᱾ ᱩᱱᱤ ᱫᱚ 50-60 ᱵᱚᱪᱷᱚᱨ ᱨᱮ ᱦᱟᱱᱟ ᱱᱚᱣᱟᱭ ᱠᱚᱨᱟᱣ ᱠᱮᱫ, ᱤᱧ ᱫᱚ 50-60 ᱵᱚᱪᱷᱚᱨ ᱨᱮ ᱦᱟᱺᱰᱤ ᱯᱟᱹᱣᱨᱟᱹ ᱧᱩ ᱧᱩ ᱛᱤᱧ ᱜᱚᱡ ᱮᱱᱟ᱾ ᱢᱟᱱᱮ ᱱᱚᱜᱼᱚ ᱱᱚᱣᱟ ᱦᱩᱭᱩᱜ ᱠᱟᱱᱟ ᱯᱷᱚᱨᱚᱠ᱾ ᱛᱚ ᱱᱚᱜᱼᱚ ᱱᱚᱝᱠᱟ ᱠᱟᱛᱷᱟ᱾ ᱟᱨ ᱡᱟᱦᱟᱸᱧ ᱞᱟᱹᱭ ᱠᱮᱜᱼᱟ, ᱢᱤᱫᱴᱮᱱ ᱡᱤᱱᱤᱥ ᱵᱟᱲᱟᱭ ᱛᱟᱭᱚᱢ ᱜᱮ ᱵᱷᱟᱭᱨᱟᱞ ᱫᱚ ᱴᱷᱤᱠᱟ, ᱵᱟᱝ ᱵᱟᱲᱟᱭ ᱠᱟᱛᱮ ᱵᱷᱟᱭᱨᱟᱞ ᱠᱚᱫᱚ ᱵᱟᱭ ᱴᱷᱤᱠ ᱠᱟᱱᱟ᱾ ᱱᱚᱣᱟ ᱪᱮᱛᱟᱱ ᱨᱮ ᱢᱚᱛᱟᱢᱚᱛ ᱮᱢ ᱛᱟᱵᱚᱱ ᱯᱮ, ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾